ᱟᱹᱫᱤᱵᱟᱹᱥᱤ ᱠᱚ ᱢᱤᱫ ᱡᱩᱢᱤᱫ ᱞᱟᱹᱜᱤᱫ ᱵᱟᱦᱟ, ᱥᱚᱦᱨᱟᱭ, ᱰᱟᱱᱴᱟ ᱞᱮᱠᱟᱱ ᱟᱭᱢᱟ ᱞᱮᱠᱟᱱ ᱯᱟᱨᱟᱵᱽ ᱯᱩᱱᱟᱹᱭ ᱜᱮ ᱢᱮᱱᱟᱜ ᱛᱟᱠᱚᱣᱟ᱾ ᱡᱟᱦᱟᱸ ᱯᱟᱨᱟᱵᱽ ᱯᱩᱱᱟᱹᱭ ᱥᱮ ᱡᱟᱦᱟᱸ ᱵᱟᱦᱟ, ᱥᱚᱦᱨᱟᱭ, ᱮᱱᱮᱡ ᱥᱮᱨᱮᱧ ᱛᱟᱞᱟᱛᱮ ᱟᱹᱫᱤᱢ ᱠᱚ ᱡᱩᱜᱩᱫ ᱠᱟᱛᱮᱫ ᱢᱤᱫᱴᱟᱝ ᱪᱷᱟᱛᱟ ᱩᱢᱩᱞ ᱨᱮᱠᱚ ᱦᱤᱡᱩᱜᱼᱟ᱾ ᱟᱨ ᱛᱮᱦᱮᱧ ᱫᱚ ᱟᱵᱚ ᱵᱚ ᱜᱟᱞᱢᱟᱨᱟᱣ ᱫᱟ ᱮᱴᱟᱜ ᱡᱟᱦᱟᱱᱟᱜ ᱫᱚ ᱵᱟᱝ, ᱛᱮᱦᱮᱧ ᱫᱚᱵᱚ ᱜᱟᱞᱢᱟᱨᱟᱣ ᱫᱟ ᱟᱹᱛᱩ ᱴᱚᱞᱟ ᱨᱮᱱᱟᱜ ᱵᱟᱦᱟ ᱫᱚ ᱵᱟᱝ, ᱫᱤᱥᱚᱢ ᱵᱟᱦᱟ, ᱡᱟᱦᱟᱸ ᱫᱚ ᱡᱟᱣ ᱥᱮᱨᱢᱟ ᱞᱮᱠᱟᱜᱮ ᱱᱮᱥ ᱦᱚᱸ ᱟᱹᱫᱤᱵᱟᱹᱥᱤ ᱫᱤᱥᱚᱢ ᱡᱟᱦᱮᱨ ᱜᱟᱲ ᱥᱮᱢᱞᱮᱫ ᱯᱟᱦᱴᱟ ᱥᱮᱱ ᱠᱷᱚᱱ ᱠᱚ ᱥᱟᱡ ᱥᱟᱯᱲᱟᱣ ᱠᱮᱫᱼᱟ ᱵᱚᱞᱨᱟᱢᱯᱩᱨ ᱨᱮᱱᱟᱜ ᱟᱢᱟᱨᱩ ᱨᱮ ᱫᱤᱥᱚᱢ ᱵᱟᱦᱟ, ᱡᱟᱦᱟᱸ ᱨᱮ ᱥᱩᱨ ᱥᱩᱯᱩᱨ ᱠᱷᱚᱱ ᱮᱛᱚᱦᱚᱵ ᱠᱟᱛᱮᱫ ᱟᱭᱢᱟ ᱮᱴᱟᱜ ᱯᱚᱱᱚᱛ ᱨᱤᱱ ᱧᱮᱧᱮᱞᱤᱭᱟᱹ ᱥᱮ ᱱᱟᱪᱚᱱᱤᱭᱟᱹ ᱢᱟᱫᱟᱲᱤᱭᱟᱹ ᱠᱚᱦᱚᱸ ᱚᱱᱟ ᱴᱷᱟᱶ ᱨᱮ ᱥᱚᱦᱚᱨ ᱥᱮᱴᱮᱨ ᱠᱟᱛᱮ ᱨᱟᱹᱥᱠᱟᱹ ᱥᱟᱛᱞᱟᱜ ᱠᱚ ᱮᱱᱮᱡ ᱥᱮᱨᱮᱧᱮᱜᱼᱟ᱾ ᱡᱚᱥ ᱫᱚ ᱢᱤᱫᱴᱟᱝ ᱜᱮ, ᱟᱹᱫᱤᱢ ᱠᱷᱮᱨᱣᱟᱞ ᱠᱚ ᱢᱤᱫᱴᱟᱝ ᱪᱷᱟᱛᱟ ᱩᱢᱩᱞ ᱨᱮ ᱦᱮᱡ ᱠᱟᱛᱮᱫ ᱟᱯᱱᱟᱨᱟᱜ ᱥᱟᱱᱛᱟᱲ ᱥᱟᱶᱛᱟ ᱩᱛᱱᱟᱹᱣ ᱥᱟᱶ ᱥᱟᱶᱛᱮ ᱟᱯᱱᱟᱨᱟᱜ ᱞᱟᱭᱼᱞᱟᱠᱪᱟᱨ, ᱮᱱᱮᱡ ᱥᱮᱨᱮᱧ ᱡᱟᱭᱡᱩᱜᱽ ᱡᱤᱭᱟᱹᱲ ᱵᱚᱱ ᱫᱚᱦᱚᱭᱟ᱾ ᱱᱚᱣᱟ ᱫᱤᱥᱚᱢ ᱡᱟᱦᱮᱨ ᱜᱟᱲ ᱨᱮ ᱥᱟᱱᱟᱢ ᱥᱟᱱᱛᱟᱲ ᱠᱚ ᱢᱤᱫ ᱠᱟᱛᱮᱫ ᱥᱮ ᱟᱹᱫᱤᱵᱟᱹᱥᱤ ᱠᱚ ᱢᱤᱫ ᱠᱟᱛᱮᱫ ᱱᱚᱰᱮ ᱢᱤᱫᱴᱟᱝ ᱫᱷᱚᱨᱚᱢ ᱥᱮᱱᱛᱮ ᱟᱞᱮ ᱞᱮ ᱡᱩᱢᱤᱫᱚᱜᱼᱟ᱾ ᱟᱨ ᱱᱚᱣᱟ ᱡᱩᱢᱤᱫ ᱫᱟᱲᱮ ᱛᱟᱞᱟᱛᱮ ᱟᱞᱮᱭᱟᱜ ᱥᱟᱱᱟᱢ ᱞᱮᱠᱟᱱ ᱦᱚᱠ ᱟᱹᱭᱫᱟᱹᱨ ᱚᱫᱷᱤᱠᱟᱨ ᱞᱮ ᱦᱟᱛᱟᱣᱟ᱾ ᱟᱫᱚ ᱱᱚᱣᱟ ᱠᱩᱠᱢᱩ ᱠᱟᱱᱟ, ᱱᱚᱰᱮ ᱥᱟᱱᱟᱢ ᱠᱚ ᱥᱮᱞᱮᱫ ᱦᱚᱪᱚ ᱠᱟᱛᱮᱫ ᱥᱟᱱᱟᱢ ᱠᱚ ᱟᱞᱮᱭᱟᱜ ᱪᱮᱸᱜᱷᱟᱜ ᱰᱟᱦᱟᱨ ᱱᱚᱰᱮ ᱠᱷᱚᱱ ᱞᱮ ᱮᱦᱚᱵᱟ᱾ ᱥᱟᱶ ᱥᱟᱶᱛᱮ ᱡᱟᱦᱟᱸ ᱠᱩᱠᱞᱤ ᱦᱩᱭ ᱠᱟᱱᱟ, ᱱᱚᱣᱟ ᱟᱹᱰᱤ ᱡᱚᱛᱷᱟᱛ ᱠᱩᱠᱞᱤ ᱠᱟᱱᱟ ᱠᱤ ᱥᱚᱨᱠᱟᱨ ᱴᱷᱮᱱ ᱟᱞᱮ ᱵᱟᱨ ᱵᱟᱨ ᱞᱮ ᱱᱮᱦᱚᱨ ᱟᱠᱟᱫᱟ, ᱥᱮ ᱠᱤᱪᱷᱩ ᱠᱤᱪᱷᱩ ᱱᱮᱦᱚᱨ ᱫᱚ ᱦᱩᱰᱤᱧ ᱦᱩᱰᱤᱧᱟᱜ ᱱᱮᱦᱚᱨ ᱠᱚᱫᱚ ᱯᱩᱨᱟᱹᱣ ᱟᱠᱟᱱ ᱨᱮᱦᱚᱸ, ᱡᱟᱦᱟᱸ ᱫᱚ ᱱᱚᱰᱮ ᱟᱞᱮᱭᱟᱜ ᱥᱟᱨᱮᱡ ᱥᱮ ᱵᱟᱹᱠᱤ ᱢᱮᱱᱟᱜᱼᱟ, ᱚᱱᱟ ᱫᱚ ᱱᱚᱣᱟ ᱟᱞᱮᱭᱟᱜ ᱡᱟᱦᱮᱨ ᱮᱨᱤᱭᱟ ᱵᱟᱣᱩᱱᱰᱟᱨᱤ, ᱥᱟᱶ ᱥᱟᱶᱛᱮ ᱱᱚᱰᱮᱱᱟᱜ ᱫᱟᱜ ᱨᱮᱱᱟᱜ ᱵᱮᱵᱚᱥᱛᱷᱟ, ᱧᱩᱭ ᱫᱟᱜ ᱨᱮᱱᱟᱜ ᱵᱮᱵᱚᱥᱛᱷᱟ, ᱱᱩᱱ ᱢᱟᱨᱟᱝ ᱢᱤᱫᱴᱟᱝ ᱡᱟᱦᱮᱨ ᱛᱟᱞᱟᱨᱮ ᱢᱤᱫᱴᱟᱝ ᱠᱚᱢᱩᱱᱤᱴᱤ ᱦᱚᱞ ᱱᱤᱦᱟᱹᱛᱤ ᱞᱟᱹᱠᱛᱤ ᱢᱮᱱᱟᱜᱼᱟ᱾ ᱚᱱᱟ ᱥᱮᱫ ᱛᱮ ᱟᱞᱮ ᱱᱤᱛ ᱨᱮᱱ ᱥᱚᱨᱠᱟᱨ ᱴᱷᱮᱱ ᱱᱤᱭᱟᱹ ᱟᱥ ᱟᱨ ᱠᱩᱠᱢᱩ ᱞᱮ ᱫᱚᱦᱚᱭᱟ, ᱡᱟᱛᱮ ᱱᱚᱣᱟ ᱠᱚᱠᱚ ᱞᱚᱜᱚᱱ ᱠᱚ ᱯᱩᱨᱟᱹᱣ ᱛᱟᱞᱮ ᱢᱟ ᱟᱨ ᱟᱞᱮᱭᱟᱜ ᱟᱥ ᱦᱚᱸ, ᱱᱚᱣᱟ ᱠᱩᱠᱢᱩ ᱦᱚᱸ ᱡᱟᱛᱮ ᱥᱟᱨ ᱟᱠᱚ ᱥᱟᱹᱜᱩᱱ ᱠᱟᱜ ᱢᱟᱠᱚ, ᱱᱤᱭᱟᱹ ᱟᱥ ᱟᱨ ᱵᱷᱚᱨᱥᱟ ᱫᱚᱦᱚ ᱠᱟᱛᱮᱫ ᱤᱧᱟᱹᱜ ᱠᱟᱛᱷᱟ ᱫᱚ ᱦᱟᱸᱜ ᱱᱤᱰᱮ ᱜᱤᱧ ᱫᱚᱦᱚᱭᱮᱫᱟ᱾ ᱟᱹᱫᱤᱵᱟᱹᱥᱤ ᱫᱤᱥᱚᱢ ᱡᱟᱦᱮᱨ ᱜᱟᱲ ᱥᱚᱦᱮᱫ ᱠᱚᱣᱟᱜ ᱫᱟᱹᱵᱤ ᱵᱟᱝᱢᱟ ᱟᱞᱮ ᱱᱚᱝᱠᱟ ᱞᱮᱠᱟ ᱟᱭᱢᱟ ᱟᱛᱨᱟ ᱠᱟᱹᱢᱤ ᱦᱚᱨᱟ ᱜᱮ ᱢᱮᱱᱟᱜ ᱛᱟᱞᱮᱭᱟ, ᱡᱟᱦᱟᱸ ᱫᱚ ᱯᱨᱚᱥᱟᱥᱚᱱ ᱴᱷᱮᱱ ᱠᱷᱚᱱ ᱮᱛᱚᱦᱚᱵ ᱠᱟᱛᱮᱫ ᱥᱚᱨᱠᱟᱨ ᱴᱷᱮᱱ ᱦᱚᱸ ᱟᱭᱢᱟ ᱫᱷᱟᱣ ᱞᱮ ᱨᱟᱜ ᱦᱩᱸᱫᱩᱨ ᱠᱟᱜᱼᱟ, ᱮᱱᱛᱮ ᱨᱮᱦᱚᱸ ᱟᱞᱮᱭᱟᱜ ᱟᱸᱥ ᱠᱩᱠᱢᱩ ᱫᱚ ᱵᱟᱝ ᱯᱩᱨᱩᱱ ᱟᱠᱟᱱᱟ᱾ ᱚᱱᱟ ᱠᱷᱟᱹᱛᱤᱨ ᱜᱮ ᱡᱟᱛᱮ ᱟᱞᱮᱭᱟᱜ ᱟᱸᱥ ᱠᱩᱠᱢᱩ ᱟᱹᱰᱤ ᱩᱥᱟᱹᱨᱟ ᱥᱟᱺᱦᱤᱡ ᱯᱩᱨᱩᱱᱚᱜ ᱢᱟ ᱢᱮᱱᱛᱮ ᱠᱚ ᱫᱟᱹᱵᱤ ᱠᱮᱜᱼᱟ᱾ ᱡᱟᱛᱮ ᱢᱤᱫ ᱡᱟᱭᱜᱟ ᱨᱮ ᱥᱮᱱᱴᱨᱟᱞᱤ ᱵᱷᱟᱵᱽᱛᱮ ᱦᱮᱡ ᱠᱟᱛᱮᱫ ᱚᱱᱟ ᱵᱟᱦᱟ ᱵᱚᱸᱜᱟ ᱵᱩᱨᱩ ᱤᱫᱤ ᱠᱟᱛᱮᱫ ᱥᱟᱱᱟᱢ ᱠᱚ ᱵᱮᱥ ᱵᱟᱹᱲᱤᱡ ᱠᱚ ᱜᱟᱯᱟᱞᱢᱟᱨᱟᱜᱼᱟ ᱵᱚᱸᱜᱟ ᱵᱩᱨᱩ ᱤᱫᱤ ᱠᱟᱛᱮᱫ, ᱟᱨ ᱵᱚᱸᱜᱟ ᱵᱩᱨᱩ ᱤᱫᱤ ᱠᱟᱛᱮᱫ ᱜᱟᱯᱟᱞᱢᱟᱨᱟᱣ ᱠᱟᱛᱮᱫ ᱡᱟᱦᱟᱸ ᱠᱚ ᱦᱤᱲᱤᱡ ᱢᱮᱱᱟᱜᱼᱟ, ᱚᱱᱟ ᱦᱤᱲᱤᱡ ᱠᱚ ᱪᱮᱫ ᱞᱮᱠᱟᱨᱮ ᱥᱩᱫᱷᱟᱹᱨᱚᱜᱼᱟ, ᱚᱱᱟ ᱞᱟᱹᱜᱤᱫ ᱛᱮ ᱡᱩᱢᱤᱫ ᱨᱮᱱᱟᱜ ᱞᱟᱹᱠᱛᱤ ᱢᱮᱱᱟᱜᱼᱟ᱾ ᱥᱮ ᱚᱱᱟ ᱥᱟᱱᱟᱢ ᱟᱛᱳ ᱴᱚᱞᱟ ᱨᱮᱱ ᱢᱟᱹᱡᱷᱤ ᱵᱟᱵᱟ ᱥᱟᱶᱛᱮ ᱱᱟᱭᱠᱮ ᱵᱟᱵᱟ ᱥᱟᱶᱛᱮ ᱥᱟᱱᱟᱢ ᱥᱩᱥᱟᱹᱨᱤᱭᱟᱹ ᱠᱚ ᱡᱟᱛᱮ ᱱᱚᱣᱟ ᱫᱤᱥᱚᱢ ᱡᱟᱦᱮᱨ ᱜᱟᱲ ᱥᱮᱢᱞᱮᱫ ᱨᱮ ᱫᱩᱲᱩᱵ ᱯᱟᱱᱛᱮ ᱠᱟᱛᱮᱫ ᱱᱤᱡᱮ ᱟᱵᱚ, ᱢᱟᱱᱮ, ᱥᱟᱱᱛᱟᱲ ᱥᱚᱢᱟᱡᱽ ᱨᱮᱭᱟᱜ ᱡᱟᱦᱟᱸ ᱟᱹᱱ ᱟᱹᱨᱤ ᱥᱮ ᱵᱚᱸᱜᱟ ᱵᱩᱨᱩ ᱨᱮᱱᱟᱜ ᱡᱟᱦᱟᱸ ᱞᱮᱠ ᱞᱚᱠᱟᱪᱟᱨ ᱠᱚ ᱢᱮᱱᱟᱜᱼᱟ, ᱚᱱᱟ ᱠᱚ ᱡᱟᱛᱮ ᱦᱤᱡᱩᱜ ᱠᱟᱱ ᱫᱤᱱ ᱨᱮ ᱟᱞᱚ ᱟᱫᱚᱜ ᱢᱟ, ᱦᱤᱡᱩᱜ ᱠᱟᱱ ᱫᱤᱱ ᱨᱮ ᱱᱟᱭ ᱱᱟᱯᱟᱭ ᱛᱮ ᱥᱟᱱᱟᱢ ᱠᱚ ᱢᱤᱫ ᱦᱚᱨᱟ ᱛᱮ ᱥᱟᱱᱟᱢ ᱠᱚᱠᱚ ᱛᱟᱲᱟᱢ ᱫᱟᱲᱮᱜ ᱢᱟ, ᱱᱚᱝᱠᱟᱱᱟᱜ ᱠᱟᱹᱢᱤ ᱦᱚᱨᱟ ᱥᱟᱵ ᱦᱩᱭ ᱠᱟᱱᱟ ᱱᱚᱣᱟ ᱫᱤᱥᱚᱢ ᱡᱟᱦᱮᱨ ᱜᱟᱲ ᱥᱮᱢᱞᱮᱫ ᱯᱟᱦᱴᱟ ᱠᱷᱚᱱ᱾ ᱟᱫᱚ ᱱᱚᱣᱟ ᱨᱮᱱᱟᱜ ᱞᱟᱹᱠᱛᱤ ᱫᱚ ᱚᱱᱟᱜᱮ, ᱡᱮᱦᱮᱛᱩ ᱵᱤᱵᱷᱤᱱᱱᱚ ᱡᱟᱭᱜᱟ ᱨᱮ ᱡᱩᱫᱤᱭᱳ ᱵᱟᱦᱟ ᱵᱚᱸᱜᱟ ᱦᱩᱭᱩᱜ ᱠᱟᱱᱟ, ᱮᱱᱦᱚᱸ ᱦᱤᱴᱟᱝ ᱡᱷᱟᱲᱟᱝ ᱦᱩᱭᱩᱜ ᱠᱟᱱᱟ᱾ ᱛᱚ ᱦᱤᱴᱟᱝ ᱡᱷᱟᱲᱟᱝ ᱵᱚᱸᱜᱟ ᱵᱩᱨᱩ ᱡᱟᱛᱮ ᱢᱤᱫ ᱛᱮ ᱦᱩᱭᱩᱜ ᱢᱟ, ᱱᱚᱣᱟ ᱞᱟᱹᱜᱤᱫ ᱛᱮ ᱫᱤᱥᱚᱢ ᱡᱟᱦᱮᱨ ᱜᱟᱲ ᱥᱮᱢᱞᱮᱫ ᱟᱥᱮ ᱫᱚᱦᱚ ᱠᱟᱫᱟ᱾ ᱚᱱᱟ ᱤᱫᱤ ᱠᱟᱛᱮ ᱜᱮ ᱱᱚᱣᱟ ᱵᱟᱦᱟ ᱵᱚᱸᱜᱟ ᱵᱩᱨᱩ ᱫᱚ ᱮᱛᱚᱦᱚᱵ ᱟᱠᱟᱱᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱛᱮᱦᱮᱧ ᱥᱟᱱᱛᱟᱲ ᱥᱟᱶᱛᱟ ᱨᱤᱱ ᱥᱮ ᱟᱹᱫᱤᱢ ᱠᱷᱮᱨᱣᱟᱞ ᱠᱚ ᱛᱮᱦᱮᱧ ᱪᱷᱤᱝ ᱪᱷᱟᱹᱛᱩᱨ ᱢᱮᱱᱟᱜ ᱠᱚᱣᱟ, ᱡᱟᱦᱟᱸ ᱠᱷᱟᱹᱛᱤᱨ ᱛᱮᱦᱮᱧ ᱟᱹᱫᱤᱵᱟᱹᱥᱤ ᱫᱤᱥᱚᱢ ᱡᱟᱦᱮᱨ ᱜᱟᱲ ᱯᱟᱦᱴᱟ ᱥᱮᱱ ᱠᱷᱚᱱ ᱢᱤᱫ ᱡᱩᱜᱩᱫ ᱞᱟᱹᱜᱤᱫ ᱥᱮ ᱢᱤᱫᱴᱟᱝ ᱪᱷᱟᱛᱟ ᱩᱢᱩᱞ ᱨᱮ ᱟᱹᱜᱩ ᱞᱟᱹᱜᱤᱫ ᱱᱚᱝᱠᱟ ᱞᱮᱠᱟᱱ ᱠᱟᱹᱢᱤ ᱦᱚᱨᱟᱭ ᱥᱟᱹᱛ ᱥᱟᱯᱲᱟᱣᱮᱫᱼᱟ᱾ ᱪᱮᱫᱟᱜ ᱥᱮ ᱟᱹᱛᱩ ᱴᱚᱞᱟ ᱨᱮ ᱡᱟᱦᱟᱸ ᱵᱟᱦᱟ ᱥᱚᱦᱨᱟᱭ ᱥᱮ ᱵᱟᱦᱟ ᱨᱮᱱᱟᱜ ᱪᱤᱛᱟᱹᱨ ᱠᱚ ᱧᱮᱞ ᱧᱟᱢᱚᱜᱼᱟ, ᱚᱱᱟ ᱠᱚ ᱠᱷᱚᱱ ᱱᱚᱣᱟ ᱫᱚ ᱵᱷᱮᱜᱟᱨ ᱜᱮᱭᱟ᱾ ᱡᱟᱦᱟᱸ ᱫᱚ ᱟᱹᱛᱩ ᱴᱚᱞᱟ ᱠᱷᱚᱱ ᱮᱛᱚᱦᱚᱵ ᱠᱟᱛᱮᱫ ᱮᱴᱟᱜ ᱫᱤᱥᱚᱢ ᱥᱮ ᱮᱴᱟᱜ ᱯᱚᱱᱚᱛ ᱨᱮᱱ ᱟᱹᱫᱤᱢ ᱠᱚᱦᱚᱸ ᱱᱚᱣᱟ ᱴᱷᱟᱶ ᱨᱮ ᱥᱚᱦᱚᱨ ᱥᱮᱴᱮᱨ ᱠᱟᱛᱮᱫ ᱮᱱᱮᱡ ᱥᱮᱨᱮᱧ ᱛᱟᱞᱟᱛᱮ ᱟᱠᱚ ᱟᱥᱠᱮᱛ ᱟᱹᱲᱤᱥ ᱠᱚ ᱥᱟᱦᱟ ᱫᱟᱲᱮᱭᱟᱜᱼᱟ᱾ ᱯᱩᱨᱩᱞᱤᱭᱟᱹ ᱠᱷᱚᱱ ᱚᱢᱤᱛ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾